ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱛᱟᱲᱟᱢ ᱛᱟᱲᱟᱢ ᱯᱮ ᱵᱚᱭᱦᱟ, ᱟᱹᱰᱤ ᱞᱚᱜᱚᱱ ᱛᱟᱲᱟᱢ ᱯᱮ᱾ ᱛᱟᱲᱟᱢ ᱛᱟᱲᱟᱢ ᱯᱮ ᱵᱚᱭᱦᱟ, ᱟᱹᱰᱤ ᱞᱚᱜᱚᱱ ᱛᱟᱲᱟᱢ ᱯᱮ᱾ ᱟᱹᱫᱤᱵᱟᱹᱥᱤ ᱞᱚᱜᱚᱱ ᱛᱮ ᱛᱟᱲᱟᱢ ᱛᱟᱲᱟᱢ ᱯᱮ᱾ ᱟᱹᱫᱤᱵᱟᱹᱥᱤ ᱞᱚᱜᱚᱱ ᱛᱮ ᱛᱟᱲᱟᱢ ᱛᱟᱲᱟᱢ ᱯᱮ᱾ ᱛᱟᱲᱟᱢ ᱛᱟᱲᱟᱢ ᱯᱮ ᱵᱚᱭᱦᱟ, ᱟᱹᱰᱤ ᱞᱚᱜᱚᱱ ᱛᱟᱲᱟᱢ ᱯᱮ᱾ ᱛᱟᱲᱟᱢ ᱛᱟᱲᱟᱢ ᱯᱮ ᱵᱚᱭᱦᱟ, ᱟᱹᱰᱤ ᱞᱚᱜᱚᱱ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱯᱚᱱᱚᱛ ᱨᱮᱭᱟᱜ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮᱭᱟᱜ ᱥᱟᱵ ᱥᱟᱯᱲᱟᱣ ᱠᱟᱹᱢᱤ ᱛᱚᱞᱟᱥ ᱛᱩᱱᱠᱷᱤ ᱠᱟᱛᱮ ᱧᱮᱞ ᱞᱟᱹᱜᱤᱫ ᱛᱮ ᱯᱚᱱᱚᱛ ᱮ ᱥᱟᱸᱜᱷᱟᱨᱮᱫ ᱠᱟᱱ ᱥᱤᱨᱟᱹ ᱵᱟᱪᱷᱱᱟᱣ ᱠᱚᱢᱤᱥᱚᱱᱟᱨ ᱢᱟᱱᱚᱛᱟᱱ ᱜᱮᱱᱮᱥ ᱠᱩᱢᱟᱨᱟᱜ ᱟᱹᱭᱩᱨ ᱛᱮ ᱠᱚᱢᱤᱥᱚᱱᱟᱜ ᱯᱩᱨᱟᱹ ᱵᱮᱧᱪ ᱫᱚ ᱛᱮᱦᱮᱧ ᱱᱚᱣᱟ ᱯᱚᱱᱚᱛ ᱨᱮᱱ ᱢᱟᱱᱟᱣ ᱞᱮᱠ ᱨᱟᱡᱽᱟᱹᱨᱤ ᱫᱚᱞ ᱠᱚ ᱥᱟᱶᱛᱮ ᱫᱩᱲᱩᱵ ᱧᱟᱯᱟᱢ ᱟᱠᱟᱱᱟ᱾ ᱨᱟᱡᱟᱨᱦᱟᱴ ᱨᱮ ᱥᱟᱯᱲᱟᱣ ᱞᱮᱱ ᱱᱚᱣᱟ ᱫᱩᱯᱲᱩᱵ ᱨᱮ ᱵᱤᱡᱮᱯᱤ ᱥᱮᱡ ᱠᱷᱚᱱ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱡᱚᱜᱚᱱᱱᱟᱛᱷ ᱥᱚᱨᱠᱟᱨ, ᱥᱤᱥᱤᱨ ᱵᱟᱡᱳᱨᱤᱭᱟ, ᱛᱟᱯᱚᱥ ᱨᱟᱭ ᱮᱢᱟᱱ᱾ ᱠᱷᱚᱵᱚᱨᱤᱭᱟᱹ ᱠᱚ ᱥᱟᱶ ᱫᱩᱲᱩᱵ ᱛᱟᱭᱚᱢ ᱩᱱᱠᱩ ᱥᱮᱡ ᱠᱷᱚᱱ 16 ᱫᱚᱯᱷᱟ ᱵᱟᱵ ᱵᱟᱪᱷᱚᱱ ᱠᱚᱢᱤᱥᱚᱱ ᱴᱷᱮᱱ ᱫᱟᱹᱠᱷᱤᱞ ᱟᱠᱟᱫᱟ ᱠᱚ᱾ ᱢᱤᱫ ᱵᱟᱝᱠᱷᱟᱱ ᱵᱟᱨ ᱫᱷᱟᱯ ᱨᱮ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱥᱮᱡ ᱵᱤᱡᱮᱯᱤ ᱞᱤᱰᱟᱨ ᱠᱚ ᱥᱟᱣᱟᱞ ᱟᱠᱟᱫᱟ᱾ ᱥᱟᱥᱚᱱᱤᱭᱟᱹ ᱫᱚᱞ ᱛᱨᱤᱱᱚᱢᱩᱞ ᱠᱚᱝᱜᱨᱮᱥ ᱥᱮᱡ ᱠᱷᱚᱱ ᱢᱚᱱᱛᱨᱤ ᱢᱟᱱᱚᱛᱤᱭᱟᱹ ᱪᱚᱱᱫᱨᱤᱢᱟ ᱵᱷᱚᱴᱴᱟᱪᱟᱨᱡᱚ, ᱢᱟᱱᱚᱛᱟᱱ ᱯᱷᱤᱨᱦᱟᱫ ᱦᱟᱠᱤᱢ, ᱯᱚᱱᱚᱛ ᱥᱚᱵᱷᱟ ᱨᱮᱱ ᱨᱟᱹᱥᱤᱭᱟᱹ ᱛᱟᱦᱟ ᱢᱟᱨᱮᱱ ᱰᱤᱡᱤ ᱨᱟᱡᱤᱵ ᱠᱩᱢᱟᱨ ᱛᱟᱠᱚ ᱥᱮᱴᱮᱨ ᱠᱚ ᱛᱟᱦᱮᱸ ᱠᱟᱱᱟ᱾ ᱫᱩᱯᱲᱩᱵ ᱨᱮ ᱢᱚᱱᱛᱨᱤ ᱪᱚᱱᱫᱨᱤᱢᱟ ᱵᱷᱚᱴᱴᱟᱪᱟᱨᱡᱚ ᱥᱟᱶᱛᱮ ᱜᱮᱱᱮᱥ ᱠᱩᱢᱟᱨᱟᱜ ᱜᱮᱦᱢᱟ ᱜᱮᱦᱢᱤ ᱨᱚᱲ ᱨᱚᱯᱚᱲ ᱦᱩᱭᱟ᱾ ᱥᱤᱯᱤᱟᱭᱮᱢ ᱨᱮᱱ ᱢᱟᱲᱛᱮ ᱫᱚᱞ ᱨᱮᱠᱚ ᱛᱟᱦᱮᱸ ᱠᱟᱱᱟ ᱯᱚᱱᱚᱛ ᱥᱚᱪᱤᱵᱽ ᱢᱚᱦᱚᱢᱢᱚᱫᱽ ᱥᱮᱞᱤᱢ ᱟᱨ ᱥᱚᱢᱤᱠ ᱞᱟᱦᱤᱲᱤ᱾ ᱥᱤᱯᱤᱟᱭᱮᱢ ᱟᱜ ᱵᱟᱵ ᱫᱚ ᱛᱟᱦᱮᱸ ᱠᱟᱱᱟ 60 ᱞᱟᱠᱷ ᱵᱷᱳᱴᱟᱨ ᱵᱤᱪᱟᱹᱨ ᱟᱣᱛᱟ ᱨᱮ ᱫᱚᱦᱚ ᱠᱟᱛᱮ ᱚᱠᱟ ᱦᱟᱞᱚᱛ ᱨᱮᱜᱮ ᱵᱟᱪᱷᱱᱟᱣ ᱫᱚ ᱵᱟᱝ ᱜᱟᱱᱚᱜᱼᱟ᱾ ᱠᱚᱝᱜᱨᱮᱥ ᱞᱤᱰᱟᱨ ᱢᱟᱱᱚᱛᱟᱱ ᱟᱥᱩᱛᱳᱥ ᱪᱚᱴᱴᱳᱯᱟᱫᱷᱭᱟᱭ, ᱯᱨᱚᱫᱤᱯ ᱵᱷᱚᱴᱴᱟᱪᱟᱨᱡᱚ ᱮᱢᱟᱱ ᱫᱩᱯᱲᱩᱵ ᱨᱮᱠᱚ ᱥᱮᱞᱮᱫ ᱞᱮᱱ ᱛᱟᱦᱮᱱᱟ᱾ ᱜᱟᱯᱟ ᱫᱚ ᱵᱟᱪᱷᱚᱱ ᱠᱚᱢᱤᱥᱚᱱᱟᱜ ᱯᱩᱨᱟᱹ ᱵᱮᱧᱪ, ᱯᱚᱱᱚᱛ ᱨᱮᱱ ᱥᱤᱨᱟᱹ ᱥᱚᱪᱤᱵᱽ, ᱥᱤᱨᱟᱹ ᱵᱟᱪᱷᱱᱟᱣᱱᱤ ᱜᱟᱹᱞᱤᱢ, ᱯᱚᱱᱚᱛ ᱯᱩᱞᱤᱥ ᱨᱮᱱ ᱰᱤᱡᱤ, ᱠᱮᱱᱫᱨᱤᱭᱚ ᱯᱷᱟᱹᱫ ᱨᱮᱱ ᱱᱳᱰᱟᱞ ᱚᱯᱷᱤᱥᱟᱨ ᱥᱟᱶᱛᱮ ᱟᱹᱢᱞᱟᱹᱦᱟ ᱨᱮᱱ ᱯᱩᱨᱩᱫᱷᱩᱞ ᱜᱟᱹᱞᱤᱢ ᱠᱚ ᱥᱟᱶ ᱫᱩᱯᱲᱩᱵ ᱦᱩᱭᱩᱜᱼᱟ᱾ ᱵᱩᱛᱷ ᱞᱮᱵᱷᱮᱞ ᱜᱟᱹᱞᱤᱢ ᱠᱚ ᱥᱟᱶ ᱦᱚᱸ ᱩᱱᱠᱩᱣᱟᱜ ᱫᱩᱯᱲᱩᱵ ᱦᱩᱭᱩᱜ ᱨᱮᱭᱟᱜ ᱢᱮᱱᱟᱜ ᱛᱟᱠᱚᱣᱟ᱾ ᱢᱟᱨᱟᱝ ᱢᱚᱱᱛᱨᱤ ᱢᱮᱱ ᱠᱟᱫᱟ, ᱯᱟᱨᱚᱢᱮᱱ ᱥᱮᱨᱢᱟ ᱠᱷᱚᱱ ᱵᱷᱟᱨᱚᱛ ᱨᱮᱭᱟᱜ ᱦᱚᱲᱢᱚ ᱥᱟᱶᱦᱟᱨ ᱯᱚᱨᱤᱠᱟᱴᱷᱟᱢ ᱟᱹᱰᱤ ᱜᱮ ᱢᱚᱡᱽᱵᱩᱛ ᱟᱠᱟᱱᱟ᱾ ᱥᱚᱵᱠᱟ ᱥᱟᱛᱷ ᱥᱚᱵᱠᱟ ᱵᱤᱠᱟᱥ, ᱱᱮ ᱦᱚᱲᱟᱜ ᱟᱥ ᱯᱩᱨᱩᱱ ᱧᱩᱛᱩᱢ ᱛᱮ ᱵᱟᱡᱮᱴ ᱛᱟᱭᱚᱢ ᱫᱟᱨᱟᱢ ᱣᱮᱵᱤᱱᱟᱨ ᱨᱮ ᱞᱮᱠᱪᱟᱨ ᱮᱢᱚᱜ ᱡᱚᱠᱷᱮᱱ ᱢᱟᱨᱟᱝ ᱢᱚᱱᱛᱨᱤ ᱢᱮᱱ ᱠᱟᱫᱟ ᱡᱮ ᱦᱚᱲᱟᱜ ᱟᱥ ᱯᱩᱨᱩᱱ ᱮᱠᱮᱱ ᱜᱟᱞᱢᱟᱨᱟᱣ ᱨᱮᱭᱟᱜ ᱵᱤᱥᱚᱭ ᱫᱚ ᱵᱟᱝ ᱠᱟᱱᱟ, ᱚᱱᱟ ᱫᱚ ᱵᱟᱡᱮᱴ ᱨᱮᱭᱟᱜ ᱵᱷᱤᱛᱨᱤ ᱟᱨ ᱥᱚᱨᱠᱟᱨᱟᱜ ᱮᱠᱨᱟᱲᱮ ᱥᱟᱹᱵᱤᱛᱮᱫ ᱠᱟᱱᱟ᱾ ᱴᱮᱠᱟᱣ ᱫᱟᱨᱟᱢ ᱟᱨ ᱥᱚᱦᱟᱲ ᱦᱚᱲᱢᱚ ᱥᱟᱶᱦᱟᱨ ᱥᱮᱡ ᱱᱚᱡᱚᱨ ᱮᱢᱟᱣᱟᱫ ᱛᱮ ᱥᱚᱨᱠᱟᱨ ᱫᱚᱭ ᱠᱟᱹᱢᱤ ᱤᱫᱤᱭᱮᱫ ᱠᱟᱱᱟ ᱢᱮᱱᱛᱮ ᱢᱟᱨᱟᱝ ᱢᱚᱱᱛᱨᱤ ᱫᱚᱭ ᱢᱮᱱ ᱟᱠᱟᱫᱟ᱾ ᱫᱤᱥᱚᱢ ᱨᱮᱭᱟᱜ ᱟᱭᱢᱟ ᱡᱤᱞᱟᱹ ᱨᱮ ᱱᱟᱣᱟ ᱢᱮᱰᱤᱠᱮᱞ ᱠᱚᱞᱮᱡᱽ ᱠᱚ ᱵᱮᱱᱟᱜ ᱠᱟᱱᱟ᱾ ᱟᱭᱩᱥᱢᱟᱱ ᱵᱷᱟᱨᱚᱛ ᱯᱟᱱᱛᱷᱟ, ᱟᱨᱳᱜᱽᱜᱚ ᱢᱚᱱᱫᱤᱨ, ᱦᱚᱲᱢᱚ ᱥᱟᱶᱦᱟᱨ ᱯᱚᱨᱤᱥᱮᱵᱟ ᱠᱚ ᱫᱤᱥᱚᱢ ᱨᱮᱭᱟᱜ ᱟᱛᱳ ᱠᱚᱨᱮ ᱵᱮᱱᱟᱣ ᱦᱩᱭᱩᱜ ᱠᱟᱱᱟ᱾ ᱯᱚᱪᱷᱤᱢ ᱮᱥᱤᱭᱟ ᱨᱮᱭᱟᱜ ᱯᱚᱨᱤᱥᱛᱷᱤᱛᱤ ᱵᱟᱵᱚᱛ ᱨᱮ ᱜᱟᱞᱢᱟᱨᱟᱣ ᱵᱟᱵ ᱨᱮ ᱵᱤᱨᱳᱫᱷᱤ ᱥᱚᱦᱮᱫ ᱠᱚᱣᱟᱜ ᱜᱩᱞᱢᱟᱞ ᱠᱷᱟᱹᱛᱤᱨ ᱞᱳᱠᱥᱚᱵᱷᱟ ᱨᱮᱭᱟᱜ ᱫᱩᱯᱲᱩᱵ ᱛᱮᱦᱮᱧ ᱜᱷᱟᱱᱮ ᱜᱷᱟᱱᱮ ᱴᱷᱟᱠᱮᱫᱟᱜ ᱠᱟᱨᱚᱱ ᱛᱮ ᱛᱮᱦᱮᱧ ᱞᱮᱠᱟ ᱢᱩᱞᱛᱚᱵᱤ ᱩᱛᱟᱹᱨ ᱮᱱᱟ᱾ ᱫᱚᱥᱟᱨ ᱫᱷᱟᱣ ᱢᱩᱞᱛᱚᱵᱤ ᱛᱟᱭᱚᱢ ᱵᱮᱨ 3 ᱵᱟᱡᱮ ᱠᱚᱥᱮᱡ ᱥᱟᱵᱷᱟ ᱨᱮᱭᱟᱜ ᱫᱩᱯᱲᱩᱵ ᱮᱦᱚᱵ ᱮᱱ ᱨᱮ ᱯᱨᱤᱥᱟᱭᱰᱤᱝ ᱚᱯᱷᱤᱥᱟᱨ ᱢᱟᱱᱚᱛᱟᱱ ᱡᱚᱜᱚᱫᱚᱢᱵᱤᱠᱟ ᱯᱟᱞ ᱠᱚᱝᱜᱨᱮᱥ ᱥᱚᱦᱮᱫ ᱢᱚᱦᱚᱢᱢᱚᱫᱽ ᱡᱟᱵᱷᱮᱫ ᱠᱟᱹᱢᱤ ᱦᱚᱨᱟ ᱞᱮᱠᱟᱛᱮ ᱞᱳᱠᱥᱚᱵᱷᱟ ᱨᱮᱱ ᱥᱯᱤᱠᱟᱨ ᱚᱪᱚᱜᱮ ᱵᱟᱵᱚᱛ ᱨᱮ ᱯᱨᱚᱥᱛᱟᱵ ᱨᱟᱠᱟᱵ ᱮ ᱢᱮᱛᱟ ᱫᱮᱭᱟ᱾ ᱢᱮᱱᱠᱷᱟᱱ ᱠᱚᱝᱜᱨᱮᱥ, ᱛᱨᱤᱱᱚᱢᱩᱞ ᱠᱚᱝᱜᱨᱮᱥ, DMK ᱟᱨ ᱥᱚᱢᱟᱡᱽᱵᱟᱫᱤ ᱯᱟᱨᱴᱤ ᱥᱟᱶᱛᱮ ᱡᱩᱫᱟᱹ ᱡᱩᱫᱟᱹ ᱵᱤᱨᱳᱫᱷᱤ ᱫᱚᱞ ᱨᱮᱱ ᱥᱚᱦᱮᱫ ᱠᱚ ᱯᱚᱪᱷᱤᱢ ᱮᱥᱤᱭᱟ ᱨᱮᱭᱟᱜ ᱯᱚᱨᱤᱥᱛᱷᱤᱛᱤ ᱵᱟᱵᱚᱛ ᱛᱮ ᱜᱟᱞᱢᱟᱨᱟᱣ ᱨᱮᱭᱟᱜ ᱵᱟᱵᱚᱱ ᱛᱮ ᱥᱯᱤᱠᱟᱨᱟᱜ ᱥᱤᱴ ᱥᱟᱢᱟᱝ ᱨᱮᱠᱚ ᱵᱷᱤᱲ ᱠᱮᱫᱟ᱾ ᱚᱱᱟ ᱞᱮᱠᱟᱨᱮ ᱥᱟᱵᱷᱟ ᱨᱮᱭᱟᱜ ᱫᱩᱯᱲᱩᱵ ᱫᱚ ᱜᱟᱯᱟ ᱵᱮᱨ 11 ᱵᱟᱡᱮ ᱦᱟᱹᱵᱤᱡ ᱛᱮ ᱢᱩᱞᱛᱩᱵᱤ ᱫᱚᱦᱚᱭᱮᱱᱟ᱾ ᱯᱚᱱᱚᱛ ᱥᱚᱵᱷᱟ ᱨᱮ ᱯᱚᱪᱷᱤᱢ ᱵᱟᱝᱞᱟ ᱢᱚᱬᱮ ᱜᱚᱴᱮᱱ ᱥᱤᱴ ᱨᱮ ᱡᱤᱛᱠᱟᱹᱨ ᱨᱟᱹᱥᱤᱭᱟᱹ ᱠᱚᱣᱟᱜ ᱛᱤ ᱨᱮ ᱛᱮᱦᱮᱧ ᱡᱤᱛᱠᱟᱹᱨ ᱥᱟᱨᱦᱟᱣ ᱥᱟᱠᱟᱢ ᱠᱚ ᱮᱢ ᱪᱟᱞᱟᱫ ᱠᱚᱣᱟ᱾ ᱵᱟᱪᱷᱱᱟᱣ ᱛᱟᱭᱚᱢ ᱛᱮᱦᱮᱧ ᱵᱮᱜᱚᱨ ᱦᱮᱯᱨᱟᱣ ᱛᱮ ᱛᱨᱤᱱᱚᱢᱩᱞ ᱠᱚᱝᱜᱨᱮᱥ ᱨᱮᱱ ᱵᱟᱵᱩᱞ ᱥᱩᱯᱨᱤᱭᱚ, ᱠᱳᱭᱮᱞ ᱢᱚᱞᱞᱤᱠ, ᱨᱟᱡᱤᱵ ᱠᱩᱢᱟᱨ, ᱢᱮᱱᱚᱠᱟ ᱜᱩᱨᱩᱥᱣᱟᱢᱤ ᱟᱨ BJP ᱨᱟᱹᱥᱤᱭᱟᱹ ᱨᱟᱦᱩᱞ ᱥᱤᱱᱦᱟ ᱛᱟᱠᱚ ᱠᱚ ᱡᱤᱛᱠᱟᱹᱨ ᱟᱠᱟᱱᱟ᱾ ᱡᱚᱛᱷᱟᱛ ᱫᱟᱢ ᱵᱟᱝ ᱧᱟᱢ ᱠᱟᱨᱚᱱᱟᱜ ᱛᱮ ᱢᱩᱨᱥᱤᱫᱟᱵᱟᱫᱽ ᱨᱮ ᱢᱚᱣᱥᱩᱢᱤ ᱯᱮᱸᱭᱟᱡᱽ ᱪᱟᱹᱥᱤ ᱠᱚ ᱵᱷᱟᱵᱽᱱᱟ ᱨᱮᱠᱚ ᱯᱟᱲᱟᱣ ᱟᱠᱟᱱᱟ᱾ ᱪᱟᱹᱥᱤ ᱠᱚ ᱱᱤᱛᱚᱜ ᱯᱮᱸᱭᱟᱡᱽ ᱠᱚ ᱨᱟᱠᱟᱵ ᱮᱫ ᱠᱟᱱᱟ᱾ ᱱᱤᱭᱟᱹ ᱠᱚ ᱫᱤᱱ ᱠᱷᱮᱛ ᱠᱷᱚᱱ 7 ᱠᱷᱚᱱ 8 ᱴᱟᱠᱟ ᱠᱮᱡᱤ ᱯᱮᱸᱭᱟᱡᱽ ᱠᱚ ᱟᱹᱠᱷᱨᱤᱧᱮᱫ ᱠᱟᱱᱟ᱾ ᱱᱚᱛᱮ ᱯᱟᱨᱚᱢᱮᱱ ᱥᱮᱨᱢᱟ ᱛᱩᱞᱚᱱᱟ ᱨᱮ ᱱᱮᱥ ᱫᱚ ᱵᱟᱨ ᱫᱚᱵᱚᱲ ᱯᱮᱸᱭᱟᱡᱽ ᱪᱟᱥ ᱨᱮ ᱠᱷᱚᱨᱪᱟᱣ ᱟᱠᱟᱱᱟ᱾ ᱚᱱᱟ ᱠᱟᱨᱚᱱᱟᱜ ᱛᱮ ᱟᱭᱢᱟ ᱦᱚᱲ ᱜᱮ ᱠᱷᱚᱛᱤ ᱦᱩᱭᱩᱜ ᱠᱟᱱ ᱛᱟᱠᱚᱣᱟ᱾ ᱞᱟᱛᱟᱨ ᱫᱟᱵᱟᱣ ᱚᱠᱠᱷᱚᱨᱮᱠᱷᱟ ᱟᱨ ᱦᱚᱭ ᱵᱷᱟᱨᱚᱱᱰᱚ ᱚᱨᱥᱚᱝ ᱛᱮ ᱛᱮᱦᱮᱧ ᱫᱚ ᱫᱟᱹᱠᱷᱤᱱ ᱵᱚᱝᱜᱚ ᱨᱮᱭᱟᱜ ᱡᱤᱞᱟ ᱠᱚᱨᱮ ᱦᱩᱰᱩᱨ ᱵᱤᱡᱽᱞᱤ ᱥᱟᱶᱛᱮ ᱦᱚᱭ ᱫᱟᱜ ᱨᱮᱭᱟᱜ ᱟᱥᱣᱟᱥ ᱢᱮᱱᱟᱜᱼᱟ᱾ ᱯᱚᱪᱷᱤᱢᱤ ᱦᱚᱭ ᱦᱤᱸᱥᱤᱫ ᱜᱳᱞᱢᱟᱞ ᱠᱟᱨᱚᱱᱟᱜ ᱛᱮ ᱩᱛᱛᱚᱨ ᱵᱮᱝᱜᱚᱞ ᱨᱮᱦᱚᱸ ᱦᱚᱭ ᱫᱟᱜ ᱨᱮᱭᱟᱜ ᱟᱥᱣᱟᱥ ᱢᱮᱱᱟᱜᱼᱟ᱾ ᱛᱮᱦᱮᱧ ᱟᱞᱤᱯᱩᱨ ᱨᱮ ᱥᱟᱱᱟᱢ ᱠᱷᱚᱱ ᱞᱟᱛᱟᱨ ᱮᱞᱟᱝ ᱢᱟᱱ 24 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ᱾ ᱱᱚᱣᱟ ᱫᱚ ᱥᱟᱵᱮᱠ ᱠᱷᱚᱱ 2.3 ᱰᱤᱜᱽᱨᱤ ᱵᱟᱹᱲᱛᱤᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢᱟᱜ ᱵᱟᱦᱟ ᱥᱮᱨᱮᱧ᱾ ᱥᱟᱨᱤ ᱞᱚᱨᱤ ᱞᱚ ᱢᱟᱱᱟ ᱥᱟᱨᱤ ᱞᱚᱨᱤ ᱞᱚ, ᱥᱟᱨᱤ ᱞᱚᱨᱤ ᱞᱚ ᱢᱟᱱᱟ ᱥᱟᱨᱤ ᱞᱚᱨᱤ ᱞᱚ᱾ ᱫᱟᱜᱽ ᱢᱮ ᱡᱟᱥᱤᱧ ᱵᱚᱸᱜᱟᱱᱟ ᱠᱟᱲᱚ, ᱡᱟᱲᱤ ᱢᱮ ᱡᱟ ᱢᱟᱨᱟᱝ ᱫᱮᱣᱟᱱᱟ ᱠᱟᱲᱚ᱾ ᱫᱟᱜᱽ ᱢᱮ ᱡᱟᱥᱤᱧ ᱵᱚᱸᱜᱟᱱᱟ ᱠᱟᱲᱚ, ᱡᱟᱲᱤ ᱢᱮ ᱡᱟ ᱢᱟᱨᱟᱝ ᱫᱮᱣᱟᱱᱟ ᱠᱟᱲᱚ᱾ ᱦᱚᱭᱟ ᱛᱮᱨᱮ ᱫᱟᱜᱽ ᱢᱮ ᱦᱳ ᱛᱟᱨᱥᱮᱭᱟ ᱛᱮᱨᱮ ᱡᱟᱹᱲᱤ ᱢᱮ᱾ ᱦᱚᱭᱟ ᱛᱮᱨᱮ ᱫᱟᱜᱽ ᱢᱮ ᱦᱳ ᱛᱟᱨᱥᱮᱭᱟ ᱛᱮᱨᱮ ᱡᱟᱹᱲᱤ ᱢᱮ᱾ ᱥᱮᱨᱢᱟ ᱨᱤᱢᱤᱞ ᱦᱩᱫᱩᱲ ᱦᱩᱫᱩᱲ ᱦᱳ, ᱡᱟᱨᱜᱮ ᱫᱟᱢᱟ ᱦᱟᱞᱟᱭ ᱦᱟᱞᱟᱭ ᱦᱳ᱾ ᱥᱮᱨᱢᱟ ᱨᱤᱢᱤᱞ ᱦᱩᱫᱩᱲ ᱦᱩᱫᱩᱲ ᱦᱳ, ᱡᱟᱨᱜᱮ ᱫᱟᱢᱟ ᱦᱟᱞᱟᱭ ᱦᱟᱞᱟᱭ ᱦᱳ᱾ ᱦᱚᱭᱟ ᱛᱮᱨᱮ ᱫᱟᱜᱽ ᱢᱮ ᱦᱳ, ᱛᱟᱨᱥᱮᱭᱟ ᱛᱮᱨᱮ ᱡᱟᱹᱲᱤ ᱢᱮ᱾ ᱫᱟᱜᱽ ᱢᱮ ᱡᱟ ᱥᱤᱧ ᱵᱚᱸᱜᱟ ᱱᱟᱠᱟᱲᱳ, ᱡᱟᱹᱲᱤ ᱢᱮ ᱡᱟ ᱢᱟᱨᱟᱝ ᱫᱮᱣᱟ ᱱᱟᱠᱟᱲᱳ᱾ ᱫᱟᱜᱽ ᱢᱮ ᱡᱟ ᱥᱤᱧ ᱵᱚᱸᱜᱟ ᱱᱟᱠᱟᱲᱳ, ᱡᱟᱹᱲᱤ ᱢᱮ ᱡᱟ ᱢᱟᱨᱟᱝ ᱫᱮᱣᱟ ᱱᱟᱠᱟᱲᱳ᱾ ᱦᱚᱭᱟ ᱛᱮᱨᱮ ᱫᱟᱜᱽ ᱢᱮ ᱦᱳ, ᱛᱟᱨᱥᱮᱭᱟ ᱛᱮᱨᱮ ᱡᱟᱹᱲᱤ ᱢᱮ᱾ ᱥᱮᱨᱢᱟ ᱨᱤᱢᱤᱞ ᱦᱩᱫᱩᱲ ᱦᱩᱫᱩᱲ ᱦᱳ, ᱡᱟᱨᱜᱮ ᱫᱟᱢᱟ ᱦᱟᱞᱟᱭ ᱦᱟᱞᱟᱭ ᱦᱳ᱾ ᱥᱮᱨᱢᱟ ᱨᱤᱢᱤᱞ ᱦᱩᱫᱩᱲ ᱦᱩᱫᱩᱲ ᱦᱳ, ᱡᱟᱨᱜᱮ ᱫᱟᱢᱟ ᱦᱟᱞᱟᱭ ᱦᱟᱞᱟᱭ ᱦᱳ᱾ ᱦᱚᱭᱟ ᱛᱮᱨᱮ ᱫᱟᱜᱽ ᱢᱮ ᱦᱳ, ᱛᱟᱨᱥᱮᱭᱟ ᱛᱮᱨᱮ ᱡᱟᱹᱲᱤ ᱢᱮ᱾ ᱫᱟᱜᱽ ᱢᱮ ᱡᱟ ᱥᱤᱧ ᱵᱚᱸᱜᱟ ᱱᱟᱠᱟᱲᱳ, ᱡᱟᱹᱲᱤ ᱢᱮ ᱡᱟ ᱢᱟᱨᱟᱝ ᱫᱮᱣᱟ ᱱᱟᱠᱟᱲᱳ᱾ ᱫᱟᱜᱽ ᱢᱮ ᱡᱟ ᱥᱤᱧ ᱵᱚᱸᱜᱟ ᱱᱟᱠᱟᱲᱳ, ᱡᱟᱹᱲᱤ ᱢᱮ ᱡᱟ ᱢᱟᱨᱟᱝ ᱫᱮᱣᱟ ᱱᱟᱠᱟᱲᱳ᱾ ᱦᱚᱭᱟ ᱛᱮᱨᱮ ᱫᱟᱜᱽ ᱢᱮ ᱦᱳ, ᱛᱟᱨᱥᱮᱭᱟ ᱛᱮᱨᱮ ᱡᱟᱹᱲᱤ ᱢᱮ᱾ ᱦᱚᱭᱟ ᱛᱮᱨᱮ ᱫᱟᱜᱽ ᱢᱮ ᱦᱳ, ᱛᱟᱨᱥᱮᱭᱟ ᱛᱮᱨᱮ ᱡᱟᱹᱲᱤ ᱢᱮ᱾ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱟᱥᱟ ᱠᱚᱭ ᱠᱷᱚᱱ ᱡᱚᱛᱚᱱ ᱡᱚᱜᱟᱣ ᱵᱟᱵᱚᱫ ᱛᱮ ᱛᱷᱩᱛᱤ, ᱛᱷᱩᱛᱤᱭᱮᱫᱟᱭ ᱨᱟᱢᱫᱟᱥ ᱢᱟᱱᱰᱤ᱾ ᱱᱚᱣᱟ ᱵᱚᱥᱢᱚᱛᱟ ᱥᱮ ᱫᱷᱩᱲᱤ ᱫᱷᱟᱹᱨᱛᱤ ᱨᱮᱱᱟᱜ ᱪᱮᱛᱟᱱ ᱩᱛᱟᱹᱨ ᱟᱵᱚᱨᱚᱱ, ᱡᱟᱦᱟᱸ ᱪᱮᱛᱟᱱ ᱟᱵᱚ ᱢᱟᱹᱱᱢᱤ, ᱡᱤᱵᱽᱼᱡᱤᱭᱟᱹᱞᱤ, ᱡᱤᱱᱛᱤ ᱯᱤᱯᱤᱲᱤ, ᱫᱟᱨᱮ ᱱᱟᱹᱲᱤ ᱡᱤᱭᱚᱱ ᱵᱚᱱ ᱠᱷᱟᱸᱰᱟᱣ ᱮᱫᱟ, ᱱᱚᱣᱟ ᱜᱮ ᱢᱤᱫ ᱠᱟᱛᱷᱟ ᱛᱮ ᱵᱷᱩᱢᱤ ᱥᱮ ᱦᱟᱥᱟ ᱵᱚᱱ ᱞᱟᱹᱭᱟ᱾ ᱥᱮᱨᱢᱟ ᱡᱟᱹᱲᱤ, ᱦᱚᱭ ᱵᱷᱟᱱᱰᱚ, ᱜᱷᱩᱨᱱᱤ ᱦᱚᱭ, ᱦᱟᱥᱟ ᱫᱷᱟᱥᱠᱟᱣ ᱮᱢᱟᱱ ᱯᱨᱟᱠᱨᱤᱛᱤᱠ ᱜᱷᱚᱴᱚᱱ ᱠᱚ ᱟᱨ ᱢᱟᱹᱱᱢᱤᱭᱟᱜ ᱟᱹᱰᱤ ᱞᱮᱠᱟᱱ ᱠᱟᱹᱢᱤ ᱠᱚ ᱠᱷᱟᱹᱛᱤᱨ ᱚᱛ ᱦᱟᱥᱟ ᱥᱟᱨᱟ ᱜᱷᱟᱹᱲᱤᱡ ᱟᱯᱱᱟᱨ ᱴᱷᱟᱶ ᱠᱷᱚᱱ ᱥᱟᱦᱟᱜ ᱠᱟᱱᱟ᱾ ᱱᱚᱣᱟ ᱫᱚ ᱵᱷᱩᱢᱤᱠᱠᱷᱚᱭ ᱥᱮ ᱚᱛ ᱦᱟᱥᱟ ᱠᱷᱚᱭ ᱵᱚᱱ ᱢᱮᱛᱟᱜᱼᱟ᱾ ᱵᱷᱩᱢᱤᱠᱠᱷᱚᱭ ᱚᱠᱟ ᱞᱮᱠᱟᱛᱮ ᱦᱩᱭᱩᱜᱼᱟ, ᱚᱱᱟ ᱨᱮᱱᱟᱜ ᱥᱚᱦᱞᱮ ᱫᱟᱹᱭᱠᱟᱹ ᱥᱮ ᱩᱫᱟᱦᱚᱨᱚᱱ ᱞᱮᱠᱟᱛᱮ ᱞᱟᱹᱭ ᱜᱟᱱᱚᱜᱼᱟ, ᱟᱥᱟᱲ ᱥᱟᱱ ᱵᱚᱸᱜᱟ ᱡᱷᱚᱢᱚᱨ ᱡᱟᱹᱲᱤ, ᱥᱮᱨᱢᱟ ᱫᱟᱜ ᱧᱩᱨᱩᱜ ᱚᱠᱛᱮ ᱚᱲᱟᱜ ᱥᱟᱹᱲᱤᱢ ᱥᱟᱛᱮ ᱠᱷᱚᱱᱟᱜ ᱫᱟᱜ ᱨᱮᱱᱟᱜ ᱯᱷᱚᱴᱟ ᱛᱮ ᱨᱟᱪᱟ ᱠᱚᱨᱮᱱᱟᱜ ᱦᱟᱥᱟ ᱦᱚᱸ ᱫᱟᱜ ᱥᱟᱶᱛᱮ ᱞᱮ ᱠᱟᱛᱮ ᱵᱩᱦᱮᱞ ᱪᱟᱞᱟᱜᱼᱟ᱾ ᱚᱱᱟᱛᱮ ᱡᱟᱣ ᱥᱮᱨᱢᱟ ᱜᱮ ᱟᱵᱚ ᱦᱚᱲ ᱦᱚᱯᱚᱱ ᱫᱚ ᱥᱚᱦᱨᱟᱭ ᱚᱠᱛᱮ ᱵᱷᱤᱛ ᱯᱤᱸᱰᱟᱹ ᱡᱮᱨᱮᱲ ᱯᱚᱛᱟᱣ ᱥᱟᱶᱛᱮ ᱚᱲᱟᱜ ᱫᱩᱣᱟᱹᱨ, ᱨᱟᱪᱟ ᱪᱷᱟᱴᱠᱟ ᱮᱢᱟᱱ ᱱᱟᱣᱟ ᱦᱟᱥᱟ ᱛᱮ ᱯᱮᱨᱮᱡ ᱩᱥᱩᱞ ᱧᱚᱜ ᱟᱨ ᱵᱚᱱ ᱯᱷᱟᱨᱪᱟ ᱯᱷᱟᱨᱪᱤᱭᱟ᱾ ᱫᱟᱜ ᱨᱤᱛᱩ ᱨᱮ ᱵᱟᱹᱫᱽ ᱵᱟᱹᱭᱦᱟᱹᱲ ᱠᱚᱨᱮ ᱫᱟᱜ ᱨᱮᱱᱟᱜ ᱡᱟᱹᱥᱛᱤ ᱪᱟᱯ ᱛᱮ ᱠᱷᱮᱛ ᱠᱚ ᱵᱷᱟᱸᱜᱟᱴᱚᱜᱼᱟ ᱟᱨ ᱩᱥᱩᱞ ᱟᱲᱮ ᱠᱚᱦᱚᱸ ᱢᱤᱫ ᱵᱟᱨ ᱴᱷᱟᱶ ᱨᱮᱫᱚ ᱦᱟᱥᱟ ᱫᱷᱟᱥᱠᱟᱣ ᱠᱟᱛᱮ ᱦᱚᱥᱚᱨ ᱟᱬᱜᱚᱱᱟ᱾ ᱥᱮᱨᱢᱟ ᱠᱷᱚᱱ ᱫᱟᱜ ᱧᱩᱨᱩᱜ ᱛᱮ ᱚᱛ ᱦᱟᱥᱟ ᱞᱟᱹᱵᱤᱫᱚᱜᱼᱟ ᱟᱨ ᱥᱤᱰᱜᱤᱨᱚᱜ ᱛᱮ ᱱᱟᱥᱮ ᱱᱟᱞᱟ ᱥᱮ ᱥᱤᱴ ᱤᱨᱳᱥᱚᱱ ᱦᱩᱭᱩᱜᱼᱟ᱾ ᱟᱹᱰᱤᱜᱟᱱ ᱱᱟᱥᱮ ᱱᱟᱞᱟ ᱢᱮᱥᱟ ᱠᱟᱛᱮ ᱜᱟᱞᱤ ᱤᱨᱳᱥᱚᱱ ᱥᱮ ᱥᱚᱰᱚᱜ ᱵᱮᱱᱟᱜᱼᱟ ᱟᱨ ᱚᱱᱟ ᱠᱷᱚᱱ ᱞᱟᱹᱴᱩ ᱠᱟᱛᱮ ᱥᱚᱸᱜᱷᱟ, ᱥᱚᱸᱜᱷᱟ ᱠᱷᱚᱱ ᱦᱩᱰᱤᱧ ᱱᱟᱹᱭ ᱥᱮ ᱥᱩᱴᱤᱭᱟᱹ ᱜᱟᱰᱟ, ᱱᱚᱝᱠᱟ ᱠᱟᱛᱮ ᱞᱟᱹᱴᱩ ᱱᱟᱹᱭ ᱨᱮ ᱢᱮᱥᱟᱜᱼᱟ᱾ ᱢᱟᱹᱱᱢᱤ ᱥᱟᱶ ᱚᱛ ᱦᱟᱥᱟ ᱨᱮᱱᱟᱜ ᱥᱟᱹᱜᱟᱹᱭ ᱫᱚ ᱟᱹᱰᱤ ᱢᱟᱨᱮ ᱟᱨ ᱜᱟᱹᱦᱤᱨ ᱜᱮᱭᱟ᱾ ᱢᱮᱱᱠᱷᱟᱱ ᱧᱮᱞᱚᱜ ᱠᱟᱱᱟ, ᱵᱚᱥᱢᱚᱛᱚ ᱠᱷᱚᱱ ᱡᱟᱣ ᱥᱮᱨᱢᱟ ᱟᱭ ᱩᱢᱟᱹᱱ 5334 ᱢᱤᱞᱤᱭᱚᱱ ᱴᱚᱱ ᱦᱟᱥᱟ ᱵᱷᱩᱢᱤᱠᱠᱷᱚᱭ ᱠᱷᱟᱹᱛᱤᱨ ᱥᱟᱦᱟᱜ ᱠᱟᱱᱟ᱾ ᱱᱚᱣᱟ ᱨᱮᱱᱟᱜ ᱡᱟᱹᱥᱛᱤ ᱛᱮᱫ ᱜᱮ ᱫᱟᱜ ᱥᱟᱶᱛᱮ ᱵᱚᱦᱮᱞ ᱠᱟᱛᱮᱫ ᱟᱨ ᱵᱟᱝ ᱠᱤᱪᱷᱩ ᱫᱚ ᱪᱟᱹᱛ ᱵᱟᱹᱭᱥᱟᱹᱠᱷ ᱵᱚᱸᱜᱟ ᱨᱮᱱᱟᱜ ᱞᱚᱞᱚ ᱥᱤᱛᱩᱝ ᱦᱚᱭ ᱵᱷᱟᱨᱰᱚ ᱥᱟᱶᱛᱮ ᱫᱷᱩᱲᱤ ᱟᱠᱟᱨ ᱛᱮ ᱦᱟᱥᱟ ᱥᱟᱦᱟᱜᱼᱟ᱾ ᱟᱨ ᱱᱚᱣᱟ ᱥᱟᱶᱛᱮ 6 ᱢᱤᱞᱤᱭᱚᱱ ᱴᱚᱱ ᱯᱷᱚᱥᱚᱞ ᱥᱮ ᱫᱟᱨᱮ ᱨᱮᱱᱟᱜ ᱡᱚᱢᱟᱜ ᱠᱷᱚᱛ ᱥᱮ ᱥᱟᱨ ᱦᱚᱸ ᱪᱟᱞᱟᱣ ᱟᱫᱚᱜᱼᱟ᱾ ᱚᱱᱟ ᱵᱮᱜᱚᱨ ᱱᱟᱣᱟ ᱱᱟᱣᱟ ᱠᱚᱞᱠᱟᱨᱠᱷᱟᱱᱟ, ᱛᱟᱦᱮᱱ ᱚᱲᱟᱜ, ᱦᱚᱨ ᱰᱟᱦᱟᱨ ᱮᱢᱟᱱ ᱠᱚ ᱞᱟᱹᱜᱤᱫ ᱡᱟᱣᱜᱮ ᱚᱛ ᱦᱟᱥᱟ ᱟᱹᱫᱷᱤ ᱤᱫᱤᱜ ᱠᱟᱱᱟ᱾ ᱟᱨ ᱚᱱᱟ ᱠᱷᱟᱹᱛᱤᱨ ᱥᱟᱸᱜᱮ ᱪᱟᱞᱟᱜ ᱠᱟᱱ ᱢᱟᱹᱱᱢᱤ ᱠᱚ ᱞᱟᱹᱜᱤᱫ ᱡᱚᱢᱟᱜ ᱵᱚᱱᱫᱮᱡ ᱞᱟᱹᱜᱤᱫ ᱪᱟᱥᱚᱜ ᱠᱟᱱ ᱚᱛ ᱦᱟᱥᱟ ᱠᱚᱨᱮ ᱠᱨᱮᱢᱮᱛᱮ ᱪᱟᱯ ᱡᱟᱹᱥᱛᱤ ᱤᱫᱤᱜ ᱠᱟᱱᱟ᱾ ᱜᱟᱹᱦᱤᱨ ᱩᱭᱦᱟᱹᱨ ᱨᱮᱱᱟᱜ ᱚᱠᱛᱚ ᱥᱮᱴᱮᱨᱚᱜ ᱠᱟᱱᱟ, ᱪᱤᱠᱟᱹᱛᱮ ᱚᱛ ᱦᱟᱥᱟ ᱠᱷᱚᱭ ᱵᱚᱱ ᱴᱮᱠᱟᱣ ᱫᱟᱨᱟᱢᱟ᱾ ᱚᱱᱟ ᱫᱤᱥᱟᱹᱛᱮ ᱡᱟᱹᱛᱤ ᱥᱚᱝᱜᱷᱚ ᱥᱮ ᱤᱭᱩᱱᱟᱭᱴᱮᱰ ᱱᱮᱥᱚᱱ ᱦᱚᱸ ᱤᱝᱨᱮᱡᱤ 2014 ᱥᱟᱞ ᱠᱷᱚᱱ ᱡᱟᱣ ᱥᱮᱨᱢᱟ ᱜᱮ ᱤᱝᱨᱮᱡᱤ ᱰᱤᱥᱮᱢᱵᱚᱨ ᱪᱟᱸᱫᱚ ᱨᱮᱱᱟᱜ 5 ᱢᱟᱹᱦᱤᱛ ᱫᱚ ᱣᱟᱨᱞᱰ ᱥᱚᱭᱮᱞ ᱰᱮ ᱞᱮᱠᱟᱛᱮᱭ ᱢᱟᱱᱟᱣ ᱟᱹᱜᱩᱭᱮᱫᱟ᱾ ᱱᱮᱥ ᱦᱚᱸ ᱤᱝᱨᱮᱡᱤ 2024 ᱥᱟᱞ ᱨᱮ ᱡᱮᱜᱮᱛ ᱦᱟᱥᱟ ᱢᱟᱦᱟ ᱨᱮᱱᱟᱜ ᱛᱷᱤᱢ ᱫᱚ ᱫᱚᱦᱚ ᱟᱠᱟᱱᱟ Caring for Soil, Measure, Monitor, Manage, ᱢᱟᱴᱤᱨ ᱯᱚᱨᱤᱪᱚᱨᱡᱟ, ᱯᱚᱨᱤᱢᱟᱯ, ᱱᱤᱨᱤᱠᱠᱷᱚᱱ ᱳ ᱵᱮᱵᱚᱥᱛᱷᱟᱯᱚᱱᱟ᱾ ᱢᱮᱱᱮᱫ, ᱚᱛ ᱦᱟᱥᱟ ᱠᱷᱚᱭ ᱤᱫᱤ ᱠᱟᱛᱮ ᱞᱟᱹᱠᱛᱤᱭᱟᱱᱟᱜ ᱛᱚᱛᱛᱷᱚ ᱡᱚᱜᱟᱲ, ᱠᱷᱚᱸᱫᱽᱨᱚᱸᱫᱽ ᱟᱨ ᱱᱤᱨᱤᱠᱠᱷᱚᱱ ᱥᱮ ᱛᱩᱱᱠᱷᱤ ᱛᱚᱞᱟᱥ ᱛᱟᱞᱟᱛᱮ ᱟᱨᱦᱚᱸ ᱱᱟᱯᱟᱭ ᱛᱮ ᱚᱛ ᱦᱟᱥᱟ ᱡᱚᱛᱚᱱ ᱡᱚᱜᱟᱣ ᱨᱮᱱᱟᱜ ᱯᱟᱱᱛᱷᱟ ᱦᱟᱛᱟᱣ᱾ ᱛᱟᱦᱞᱮ ᱟᱸᱜᱚᱪ ᱧᱟᱢᱚᱜ ᱠᱟᱱᱟ ᱪᱟᱥᱡᱳᱜᱽᱜᱚ ᱩᱨᱵᱚᱨ ᱦᱟᱥᱟ ᱠᱷᱚᱭ ᱴᱮᱠᱟᱣ ᱫᱟᱨᱟᱢ ᱨᱮᱱᱟᱜ ᱞᱟᱹᱠᱛᱤ ᱫᱚ ᱛᱤᱱᱟᱹᱜ᱾ ᱟᱫᱚ ᱚᱱᱟ ᱴᱮᱠᱟᱣ ᱫᱟᱨᱟᱢ ᱨᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ ᱟᱨ ᱥᱚᱨᱠᱟᱨ ᱜᱮ ᱵᱟᱝ ᱪᱮᱫ ᱪᱮᱫ ᱯᱟᱱᱛᱷᱟ ᱠᱚᱭ ᱟᱯᱱᱟᱨ ᱟᱠᱟᱫᱟ, ᱚᱱᱟ ᱜᱮᱵᱚᱱ ᱛᱷᱩᱛᱤᱭᱟ᱾ ᱪᱟᱥᱟᱵᱟᱫ ᱚᱠᱛᱮ ᱠᱷᱮᱛ ᱠᱚ ᱟᱹᱛᱷᱟᱹᱲᱤᱭᱟᱹ ᱵᱟᱝ ᱵᱚᱱ ᱥᱤ ᱫᱚᱦᱚ ᱠᱟᱜᱼᱟ, ᱟᱨ ᱡᱩᱫᱤ ᱵᱚᱱ ᱫᱟᱲᱮᱭᱟᱜᱼᱟ, ᱛᱟᱦᱞᱮ ᱢᱟᱞᱪᱤᱝ ᱯᱚᱫᱽᱫᱷᱚᱛᱤ ᱛᱮ ᱦᱟᱥᱟ ᱵᱚᱱ ᱯᱚᱴᱚᱢ ᱫᱚᱦᱚᱭᱟ᱾ ᱱᱚᱣᱟ ᱫᱚ ᱫᱟᱨᱮ ᱥᱟᱠᱟᱢ, ᱜᱩᱸᱰᱟᱹ ᱠᱩᱴᱤ ᱵᱩᱥᱩᱵ ᱟᱨ ᱵᱟᱝᱠᱷᱟᱱ ᱦᱮᱸᱫᱮ ᱢᱟᱞᱪᱤᱝ ᱠᱟᱜᱚᱡᱽ ᱛᱮᱦᱚᱸ ᱵᱚᱱ ᱠᱚᱨᱟᱣ ᱫᱟᱲᱮᱭᱟᱜᱼᱟ᱾ ᱱᱚᱣᱟ ᱨᱮᱱᱟᱜ ᱟᱹᱰᱤ ᱜᱟᱱ ᱩᱯᱚᱠᱟᱨ ᱥᱮ ᱥᱩᱵᱤᱫᱷᱟ ᱢᱮᱱᱟᱜᱼᱟ᱾ ᱱᱚᱣᱟᱛᱮ ᱫᱷᱚᱨᱚᱱ ᱚᱠᱛᱮ ᱠᱚᱢ ᱫᱟᱜ ᱞᱟᱜᱟᱜᱼᱟ, ᱟᱜᱟᱪᱷᱟ ᱥᱮ ᱵᱟᱹᱲᱤᱡ ᱜᱷᱟᱥ ᱠᱚ ᱵᱟᱭ ᱦᱩᱭ ᱦᱚᱪᱚᱣᱟᱜᱼᱟ ᱟᱨ ᱦᱟᱥᱟ ᱦᱚᱸ ᱴᱷᱤᱠ ᱛᱟᱦᱮᱱᱟ᱾ ᱠᱷᱮᱛ ᱨᱮᱱᱟᱜ ᱟᱲᱮ ᱠᱚ ᱡᱟᱣ ᱥᱮᱨᱢᱟ ᱜᱮ ᱦᱟᱥᱟ ᱢᱟᱜ ᱢᱟᱜ ᱛᱮ ᱵᱟᱝ ᱟᱹᱫᱷᱤ ᱠᱟᱛᱮ ᱥᱟᱞᱮ ᱠᱮ ᱥᱟᱞᱮ ᱚᱱᱟᱨᱮ ᱦᱟᱥᱟ ᱵᱚᱱ ᱮᱢ ᱡᱩᱴᱤᱡᱟᱜ ᱢᱟ, ᱛᱟᱦᱞᱮ ᱠᱷᱟᱱ ᱟᱲᱮ ᱟᱨᱦᱚᱸ ᱢᱚᱡᱽᱵᱩᱛᱚᱜᱼᱟ, ᱠᱷᱮᱛ ᱵᱷᱟᱸᱜᱟᱴ ᱨᱮᱱᱟᱜ ᱫᱟᱣ ᱦᱚᱸ ᱠᱚᱢᱚᱜᱼᱟ ᱟᱨ ᱵᱷᱟᱸᱜᱟᱴ ᱠᱷᱟᱹᱛᱤᱨ ᱵᱮᱱᱟᱣ ᱟᱠᱟᱱ ᱜᱷᱟᱹᱭ ᱫᱚ ᱟᱹᱣᱨᱤ ᱞᱟᱹᱴᱩᱜ ᱢᱟᱲᱟᱝ ᱨᱮᱜᱮ ᱵᱚᱱ ᱡᱩᱛᱨᱟᱹᱣ ᱢᱟ᱾ ᱱᱟᱦᱟᱜ ᱫᱚ ᱨᱟᱥᱟᱭᱱᱤᱠ ᱥᱟᱨ ᱵᱮᱣᱦᱟᱨ ᱨᱮᱱᱟᱜ ᱪᱚᱞ ᱟᱹᱰᱤ ᱡᱟᱹᱥᱛᱤ ᱟᱠᱟᱱᱟ, ᱢᱮᱱᱠᱷᱟᱱ ᱦᱟᱥᱟ ᱵᱟᱝ ᱯᱚᱨᱤᱠᱠᱷᱟ ᱠᱟᱛᱮ ᱟᱹᱛᱷᱟᱹᱲᱤᱭᱟᱹ ᱥᱟᱨ ᱮᱢ ᱟᱨ ᱥᱟᱶᱛᱮ ᱛᱤᱡᱩ ᱜᱚᱡᱚᱜ ᱨᱟᱱ ᱠᱚ ᱮᱢᱛᱮ ᱯᱚᱨᱤᱵᱮᱥ ᱥᱮ ᱥᱟᱪᱟᱨᱦᱮ ᱵᱟᱹᱲᱤᱡᱚᱜ ᱠᱟᱱᱟ᱾ ᱟᱨ ᱪᱟᱥ ᱠᱟᱹᱢᱤ ᱚᱠᱛᱮ ᱥᱮᱫᱟᱭ ᱞᱮᱠᱟ ᱱᱟᱦᱟᱜ ᱫᱚ ᱜᱚᱸᱜᱷᱟ, ᱨᱚᱠᱚᱡ, ᱦᱟᱹᱠᱩ, ᱠᱟᱴᱠᱚᱢ, ᱨᱚᱴᱮ, ᱞᱮᱸᱰᱮᱫ, ᱵᱤᱥᱮᱥ ᱠᱟᱭᱛᱮ ᱫᱮᱥᱤ ᱯᱩᱴᱷᱤ, ᱰᱟᱹᱲᱠᱟᱹ, ᱵᱩᱸᱵᱩᱡ ᱮᱢᱟᱱ ᱦᱟᱹᱠᱩ ᱠᱚᱠᱚ ᱠᱚᱢ ᱤᱫᱤᱜ ᱠᱟᱱᱟ᱾ ᱦᱟᱥᱟ ᱨᱮ ᱡᱳᱭᱵᱚ ᱯᱚᱫᱟᱨᱛᱷᱚ ᱡᱮᱞᱮᱠᱟ ᱜᱩᱨᱤᱡ ᱢᱟᱸᱫᱮ ᱠᱷᱚᱛ, ᱞᱮᱸᱰᱮᱫ ᱥᱟᱨ, ᱠᱷᱳᱞ, ᱛᱚᱨᱚᱡ ᱮᱢᱟᱱ ᱠᱚ ᱮᱢ ᱦᱩᱭᱩᱜᱼᱟ᱾ ᱛᱟᱦᱞᱮ ᱠᱷᱟᱱ ᱦᱟᱥᱟ ᱨᱮᱱᱟᱜ ᱟᱨᱡᱟᱣ ᱫᱟᱲᱮ ᱡᱟᱹᱥᱛᱤᱜᱼᱟ, ᱫᱟᱜ ᱫᱷᱟᱨᱚᱱ ᱠᱷᱚᱢᱚᱛᱟ ᱵᱟᱹᱲᱛᱤᱜᱼᱟ ᱟᱨ ᱦᱟᱥᱟ ᱠᱷᱚᱭ ᱦᱚᱸ ᱠᱚᱢᱚᱜᱼᱟ᱾ ᱡᱤᱨᱳ ᱴᱤᱞᱮᱡᱽ ᱢᱮᱱᱮᱫ ᱵᱟᱝ ᱥᱤ ᱠᱟᱛᱮᱫ ᱟᱨ ᱵᱟᱝᱠᱷᱟᱱ ᱢᱤᱱᱤᱢᱟᱢ ᱴᱤᱞᱮᱡᱽ ᱥᱮ ᱟᱹᱰᱤ ᱠᱟᱹᱡ ᱫᱷᱟᱨᱟ ᱦᱟᱥᱟ ᱥᱤ ᱠᱟᱛᱮᱫ ᱟᱨ ᱵᱟᱝᱠᱷᱟᱱ ᱠᱷᱟᱹᱞᱤ ᱫᱟᱨᱜᱟᱰᱟ ᱞᱟ ᱠᱟᱛᱮᱫ ᱦᱩᱲᱩ, ᱜᱚᱦᱚᱢ, ᱫᱟᱹᱞ ᱮᱢᱟᱱ ᱮᱨᱟᱯᱷᱚᱨ ᱨᱮᱱᱟᱜ ᱯᱨᱚᱡᱩᱠᱛᱤ ᱟᱯᱱᱟᱨ ᱦᱩᱭᱩᱜᱼᱟ᱾ ᱵᱟᱲᱜᱮ, ᱜᱚᱰᱟ ᱯᱩᱲᱤᱭᱟᱹ ᱮᱢᱟᱱ ᱠᱚ ᱯᱷᱟᱸᱠᱟ ᱵᱟᱝ ᱫᱚᱦᱚ ᱠᱟᱛᱮᱫ ᱮᱜᱽᱨᱳ ᱯᱷᱚᱨᱮᱥᱴᱨᱤ ᱥᱮ ᱠᱨᱤᱥᱤ ᱵᱚᱱᱟᱭᱚᱱ ᱛᱟᱞᱟᱛᱮ ᱠᱟᱥᱢᱟᱨ, ᱥᱮᱜᱩᱱ, ᱢᱮᱦᱚᱜᱤᱱᱤ, ᱠᱟᱡᱩ ᱵᱟᱫᱟᱢ, ᱱᱤᱢ ᱮᱢᱟᱱ ᱜᱚᱱᱚᱝ ᱟᱱᱟᱜ ᱟᱨ ᱞᱚᱜᱚᱱ ᱦᱟᱨᱟᱜ ᱯᱚᱦᱟ ᱫᱟᱨᱮ ᱠᱚᱵᱚᱱ ᱨᱚᱦᱚᱭ ᱢᱟ ᱟᱨ ᱚᱱᱟ ᱞᱟᱛᱟᱨ ᱠᱚᱨᱮ ᱫᱚ ᱵᱟᱪᱠᱚᱢ ᱨᱚᱦᱚᱭ ᱠᱟᱛᱮᱫ ᱟᱹᱰᱤ ᱱᱟᱯᱟᱭ ᱦᱟᱥᱟ ᱥᱚᱝᱨᱚᱠᱠᱷᱚᱱ ᱜᱟᱱᱚᱜᱼᱟ᱾ ᱚᱱᱟ ᱵᱮᱜᱚᱨ ᱦᱚᱛᱚᱫ, ᱠᱚᱸᱦᱰᱟ, ᱵᱚᱨᱵᱚᱴᱤ, ᱜᱷᱟᱸᱜᱽᱨᱟ ᱮᱢᱟᱱ ᱥᱚᱵᱽᱡᱤ ᱠᱚ ᱟᱨ ᱵᱟᱝ ᱦᱚᱲᱮᱡ, ᱨᱟᱢᱵᱽᱲᱟ ᱮᱢᱟᱱ ᱫᱟᱹᱞ ᱠᱚ ᱪᱟᱥ ᱞᱮᱠᱷᱟᱱ ᱦᱟᱥᱟ ᱮᱥᱮᱫ ᱛᱟᱦᱮᱱᱟ ᱟᱨ ᱡᱟ ᱩᱰᱟᱹᱝ ᱯᱷᱚᱥᱚᱞ ᱦᱚᱸ ᱧᱟᱢᱚᱜᱼᱟ᱾ ᱡᱟᱣ ᱥᱤᱡᱤᱱ ᱜᱮ ᱢᱤᱫ ᱞᱮᱠᱟᱱ ᱯᱷᱚᱥᱚᱞ ᱵᱟᱝ ᱪᱟᱥ ᱠᱟᱛᱮᱫ ᱥᱚᱥᱭᱚ ᱯᱚᱨᱡᱟᱭ ᱯᱟᱱᱛᱷᱟ ᱟᱯᱱᱟᱨ ᱠᱟᱛᱮᱫ ᱱᱟᱱᱟ ᱦᱩᱱᱟᱹᱨ ᱯᱷᱚᱥᱚᱞ ᱵᱚᱱ ᱪᱟᱥ ᱟᱵᱟᱫ ᱢᱟ ᱟᱨ ᱪᱮᱥᱴᱟᱭ ᱢᱟᱵᱚᱱ ᱥᱟᱨᱟ ᱵᱚᱪᱷᱚᱨ ᱨᱮ ᱚᱱᱛᱚᱛᱚ ᱢᱤᱫ ᱫᱷᱟᱣ ᱫᱟᱹᱞ ᱵᱚᱱ ᱪᱟᱥᱟ᱾ ᱛᱟᱦᱞᱮ ᱠᱷᱟᱱ ᱵᱮᱜᱚᱨ ᱯᱩᱭᱥᱟᱹ ᱛᱮ ᱠᱷᱮᱛ ᱨᱮ ᱨᱟᱭᱡᱳᱵᱤᱭᱟᱢ ᱡᱤᱵᱟᱱᱩ ᱠᱚ ᱫᱟᱨᱮ ᱨᱮᱱᱟᱜ ᱡᱚᱢᱟᱜ ᱱᱟᱭᱴᱨᱳᱡᱮᱱ ᱠᱚ ᱢᱮᱥᱟᱭᱟ ᱟᱨ ᱦᱟᱥᱟ ᱦᱚᱸ ᱱᱟᱯᱟᱭ ᱤᱫᱤᱜᱼᱟ᱾ ᱰᱚᱠᱠᱟ, ᱥᱤᱣᱱᱤ, ᱰᱚᱱ, ᱥᱮᱞᱚ ᱟᱨ ᱵᱟᱝᱠᱷᱟᱱ ᱫᱟᱜ ᱨᱟᱠᱟᱵ ᱢᱮᱥᱤᱱ ᱛᱟᱞᱟᱛᱮ ᱫᱟᱜ ᱯᱟᱴᱟᱱ ᱥᱮ ᱥᱮᱪ ᱮᱢ ᱵᱮᱜᱚᱨ ᱱᱟᱦᱟᱜ ᱫᱚ ᱥᱯᱨᱤᱝᱠᱞᱟᱨ ᱤᱨᱤᱜᱮᱥᱚᱱ ᱥᱮᱪ ᱯᱟᱱᱛᱷᱟ ᱥᱮ ᱯᱷᱚᱣᱟᱨᱟ ᱥᱮᱪ ᱟᱨ ᱰᱨᱤᱯ ᱤᱨᱤᱜᱮᱥᱚᱱ ᱥᱮ ᱵᱤᱱᱫᱩ ᱥᱮᱪ ᱯᱚᱫᱽᱫᱷᱚᱛᱤ ᱛᱮ ᱫᱟᱜ ᱮᱢ ᱞᱮᱠᱷᱟᱱ ᱟᱹᱰᱤ ᱠᱚᱢ ᱫᱟᱜ ᱛᱮ ᱡᱟᱹᱥᱛᱤ ᱮᱞᱮᱠᱷᱟ ᱨᱮ ᱫᱟᱜ ᱮᱢ ᱜᱟᱱᱚᱜᱼᱟ ᱟᱨ ᱥᱟᱶᱛᱮ ᱦᱟᱥᱟ ᱠᱷᱚᱭ ᱦᱚᱸ ᱠᱚᱢ ᱦᱩᱭᱩᱜᱼᱟ᱾ ᱱᱟᱦᱟᱜ ᱫᱚ ᱥᱳᱞᱟᱨ ᱤᱨᱤᱜᱮᱥᱚᱱ ᱥᱤᱥᱴᱮᱢ ᱦᱚᱸ ᱥᱚᱨᱠᱟᱨᱤ ᱪᱷᱟᱹᱲ ᱥᱮ ᱵᱷᱚᱨᱛᱩᱠᱤ ᱛᱮ ᱧᱟᱢᱚᱜ ᱠᱟᱱᱟ᱾ ᱱᱚᱣᱟ ᱛᱮᱫᱚ ᱵᱤᱱᱟᱹ ᱤᱞᱮᱠᱴᱨᱤᱠ ᱛᱮᱜᱮ ᱥᱮᱪ ᱯᱟᱴᱟᱱ ᱫᱟᱜ ᱮᱢ ᱜᱟᱱᱚᱜᱼᱟ᱾ ᱵᱟᱹᱭᱦᱟᱹᱲ ᱠᱚᱨᱮ ᱫᱚ ᱥᱚᱵᱩᱡ ᱥᱟᱨ ᱥᱮ ᱦᱟᱹᱨᱭᱟᱹᱲ ᱥᱟᱨ ᱛᱮᱭᱟᱨ ᱠᱟᱛᱮᱫ ᱦᱟᱥᱟ ᱥᱟᱶ ᱢᱮᱥᱟ ᱠᱟᱜ ᱠᱷᱟᱱ ᱟᱹᱰᱤ ᱟᱭᱢᱟ ᱠᱷᱚᱛ ᱢᱟᱫᱮ ᱦᱟᱥᱟ ᱨᱮ ᱢᱮᱥᱟᱜᱼᱟ᱾ ᱱᱚᱣᱟ ᱞᱟᱹᱜᱤᱫ ᱛᱮᱫᱚ ᱚᱱᱠᱟᱱᱟᱜ ᱟᱣᱛᱟᱱ ᱡᱟᱭᱜᱟ ᱨᱮ ᱦᱩᱲᱩ ᱨᱚᱦᱚᱭ 10-20 ᱫᱤᱱ ᱢᱟᱲᱟᱝ 30 ᱠᱷᱚᱱ 42 ᱫᱤᱱ ᱨᱮᱱᱟᱜ ᱫᱷᱚᱧᱪᱟ, ᱵᱚᱨᱵᱩᱴᱤ ᱜᱷᱟᱸᱜᱽᱨᱟ, ᱥᱩᱵᱟᱵᱩᱞ ᱮᱢᱟᱱ ᱞᱟᱹᱵᱤᱫ ᱟᱨ ᱡᱟᱹᱥᱛᱤ ᱥᱟᱠᱟᱢᱚᱜ ᱟᱨ ᱞᱚᱜᱚᱱ ᱦᱟᱨᱟᱜ ᱫᱟᱨᱮ ᱠᱚ ᱥᱤ ᱢᱮᱥᱟ ᱠᱟᱜ ᱦᱩᱭᱩᱜᱼᱟ᱾ ᱚᱛ ᱦᱟᱥᱟ ᱠᱷᱚᱭ ᱴᱮᱠᱟᱣ ᱫᱟᱨᱟᱢ ᱟᱨ ᱫᱟᱜ ᱥᱚᱝᱨᱚᱠᱠᱷᱚᱱ ᱞᱟᱹᱜᱤᱫ ᱥᱚᱨᱠᱟᱨᱤ ᱯᱟᱦᱴᱟ ᱠᱷᱚᱱ ᱧᱩᱢᱟᱱᱟᱜ ᱡᱟᱦᱟᱸ ᱠᱚ ᱯᱟᱱᱛᱷᱟ ᱥᱮ ᱯᱨᱚᱠᱚᱞᱯᱚ ᱪᱟᱞᱟᱜ ᱠᱟᱱᱟ, ᱚᱱᱟ ᱠᱚ ᱢᱩᱫᱽᱨᱮ ᱡᱚᱞᱚ ᱵᱤᱵᱷᱟᱡᱤᱠᱟ ᱯᱨᱚᱠᱚᱞᱯᱚ ᱥᱮ ᱣᱟᱴᱟᱨ ᱢᱮᱱᱮᱡᱽᱢᱮᱱᱴ ᱯᱨᱳᱜᱨᱟᱢ ᱛᱟᱞᱟ ᱛᱮᱫᱚ ᱥᱮᱞᱯᱷ ᱦᱮᱞᱯ ᱜᱨᱩᱯ ᱥᱮ ᱜᱳᱥᱴᱤ ᱵᱮᱱᱟᱣ ᱠᱟᱛᱮᱫ ᱠᱟᱹᱢᱤ ᱦᱩᱭᱩᱜᱼᱟ᱾ ᱵᱤᱨ ᱮᱞᱟᱠᱟ ᱠᱚᱨᱮ ᱫᱟᱜ ᱡᱟᱛᱮ ᱞᱚᱜᱚᱱ ᱟᱞᱚ ᱟᱹᱛᱩ ᱟᱬᱜᱚᱱ, ᱚᱱᱟ ᱞᱟᱹᱜᱤᱫ ᱰᱨᱮᱱ ᱜᱟᱰᱟ ᱠᱚ ᱵᱮᱱᱟᱣᱟ ᱟᱨ ᱟᱹᱛᱩᱜ ᱫᱟᱜ ᱫᱚ ᱚᱸᱰᱮ ᱜᱮ ᱞᱤᱸᱜᱤ ᱵᱚᱞᱚᱱᱟ ᱟᱨ ᱰᱨᱮᱱ ᱟᱲᱮ ᱨᱮᱫᱚ ᱱᱟᱱᱟ ᱦᱩᱱᱟᱹᱨ ᱫᱟᱨᱮ ᱠᱚ ᱨᱚᱦᱚᱭᱟ᱾ ᱩᱥᱩᱞ ᱡᱚᱢᱤ ᱟᱨ ᱜᱚᱰᱟ ᱵᱟ ᱵᱟᱹᱫᱽ ᱠᱚᱨᱮ ᱫᱚ ᱠᱚᱱᱴᱩᱨ ᱵᱟᱱᱰᱤᱝ ᱥᱮ ᱱᱟᱥᱮ ᱠᱷᱟᱸᱫᱽᱨᱤ ᱦᱟᱥᱟ ᱞᱟ ᱠᱟᱛᱮᱫ ᱟᱲᱮ ᱠᱚ ᱛᱮᱭᱟᱨᱟ, ᱡᱟᱛᱮ ᱛᱟᱭᱚᱢ ᱫᱟᱨᱟᱢ ᱚᱱᱟᱨᱮ ᱪᱟᱥ ᱟᱵᱟᱫ ᱜᱟᱱᱚᱜ᱾ ᱟᱹᱛᱷᱟᱹᱣᱲᱤ ᱵᱤᱨ ᱵᱩᱨᱩ ᱵᱟᱝ ᱢᱟᱜ ᱩᱡᱟᱹᱲ ᱵᱟᱵᱚᱫ ᱪᱮᱸᱜᱷᱟᱣᱱᱟ ᱛᱮᱭᱟᱨ ᱨᱟᱠᱟᱵ, ᱮᱞᱟᱠᱟ ᱨᱮᱱᱟᱜ ᱯᱨᱟᱠᱨᱤᱛᱤᱠ ᱥᱚᱢᱯᱚᱫ ᱡᱮᱞᱮᱠᱟ ᱫᱟᱨᱮ, ᱫᱟᱜ, ᱦᱟᱥᱟ ᱮᱢᱟᱱ ᱠᱚᱨᱮᱱᱟᱜ ᱡᱚᱛᱷᱟᱛ ᱵᱮᱣᱦᱟᱨ ᱟᱨ ᱞᱟᱹᱠᱛᱤᱭᱟᱱᱟᱜ ᱫᱟᱨᱮ ᱠᱚ ᱨᱚᱦᱚᱭ ᱨᱮᱱᱟᱜ ᱵᱚᱱᱫᱮᱡ ᱱᱚᱣᱟ ᱯᱨᱚᱠᱚᱞᱯᱚ ᱨᱮ ᱢᱮᱱᱟᱜᱼᱟ᱾ ᱦᱩᱰᱤᱧ ᱦᱩᱰᱤᱧ ᱯᱩᱠᱷᱨᱤ ᱥᱮ ᱦᱟᱯᱟ ᱰᱚᱵᱟ ᱛᱮᱭᱟᱨ ᱠᱟᱛᱮᱫ ᱫᱟᱜ ᱥᱟᱧᱪᱟᱣ ᱟᱨ ᱥᱩᱴᱤᱭᱟᱹ ᱜᱟᱰᱟ ᱠᱚᱨᱮ ᱪᱮᱠ ᱰᱮᱢ ᱥᱮ ᱡᱳᱲ ᱵᱟᱸᱫᱷ ᱵᱮᱱᱟᱣ ᱠᱟᱛᱮᱫ ᱫᱟᱜ ᱥᱟᱧᱪᱟᱣ ᱥᱟᱶᱛᱮ ᱦᱟᱥᱟ ᱠᱷᱚᱭ ᱦᱚᱸ ᱠᱚᱢᱚᱜᱼᱟ᱾ ᱟᱨ ᱚᱱᱟ ᱥᱟᱧᱪᱟᱣ ᱫᱟᱜ ᱛᱮ ᱟᱲᱮᱯᱟᱥᱮ ᱮᱞᱟᱠᱟ ᱨᱮ ᱨᱟᱵᱟᱝ ᱟᱨ ᱫᱷᱚᱨᱚᱱ ᱫᱤᱱ ᱪᱟᱥ ᱟᱵᱟᱫ ᱦᱚᱸ ᱜᱟᱱᱚᱜᱼᱟ᱾ ᱫᱚᱥᱟᱨ ᱫᱚ ᱢᱟᱴᱤ ᱥᱨᱤᱥᱴᱤ ᱯᱨᱚᱠᱚᱞᱯᱚ᱾ ᱱᱚᱣᱟ ᱛᱟᱞᱟ ᱛᱮᱫᱚ ᱪᱟᱥ ᱟᱵᱟᱫ ᱞᱟᱹᱜᱤᱫ ᱞᱟᱹᱴᱩ ᱵᱟᱸᱫᱷ ᱯᱩᱠᱷᱨᱤ ᱵᱮᱱᱟᱣ ᱟᱨ ᱥᱟᱶᱛᱮ ᱦᱟᱹᱠᱩ, ᱜᱮᱰᱮ ᱮᱢᱟᱱ ᱠᱚ ᱟᱹᱥᱩᱞ ᱞᱟᱹᱜᱤᱫ ᱜᱚᱲᱚ ᱥᱚᱯᱚᱦᱚᱫ ᱨᱮᱭᱟᱜ ᱵᱚᱱᱫᱮᱡ ᱛᱟᱦᱮᱱᱟ᱾ ᱢᱩᱪᱟᱹᱫ ᱨᱮ ᱱᱚᱣᱟ ᱜᱮ ᱞᱟᱹᱭ ᱨᱮᱱᱟᱜ ᱡᱮ ᱚᱛ ᱦᱟᱥᱟ ᱠᱷᱚᱭ ᱴᱮᱠᱟᱣ ᱫᱟᱨᱟᱢ ᱵᱟᱵᱚᱫ ᱟᱨᱦᱚᱸ ᱡᱟᱹᱥᱛᱤ ᱵᱟᱲᱟᱭ ᱞᱟᱹᱜᱤᱫ ᱥᱩᱨ ᱥᱩᱯᱩᱨ ᱵᱞᱚᱠ ᱠᱨᱤᱥᱤ ᱫᱚᱯᱛᱚᱨ ᱨᱮᱱᱟᱜ ᱵᱷᱩᱢᱤ ᱥᱚᱝᱨᱚᱠᱷᱚᱱ ᱪᱟᱸᱜᱟ ᱚᱯᱷᱤᱥ ᱟᱨ ᱵᱟᱝᱠᱷᱟᱱ ᱡᱮᱞᱟ ᱠᱨᱤᱥᱤ ᱵᱤᱜᱽᱜᱟᱱ ᱠᱮᱱᱫᱨᱚ ᱟᱨ ᱵᱟᱝ ᱡᱮᱞᱟ ᱠᱨᱤᱥᱤ ᱚᱯᱷᱤᱥ ᱨᱮ ᱥᱚᱦᱚᱨ ᱥᱮᱴᱮᱨ ᱠᱟᱛᱮᱫ ᱵᱚᱱ ᱛᱚᱞᱟᱥ ᱫᱟᱲᱮᱭᱟᱜᱼᱟ, ᱡᱟᱦᱟᱸᱛᱮ ᱦᱟᱯᱮᱱ ᱫᱤᱱ ᱨᱮ ᱟᱵᱚᱨᱮᱱ ᱯᱚᱯᱚᱝᱲᱟ ᱠᱚ ᱪᱟᱥ ᱟᱵᱟᱫ ᱞᱟᱹᱜᱤᱫ ᱱᱟᱯᱟᱭ ᱩᱨᱵᱚᱨ ᱪᱟᱥᱡᱳᱜᱽᱜᱚ ᱦᱟᱥᱟ ᱵᱚᱱ ᱫᱚᱦᱚ ᱦᱚᱴᱚ ᱫᱟᱲᱮᱭᱟᱠᱚ᱾ ᱟᱸᱡᱚᱢ ᱠᱮᱫ ᱛᱟᱵᱚᱱᱟᱯᱮ ᱦᱟᱥᱟ ᱠᱷᱚᱭ ᱠᱷᱚᱱ ᱡᱚᱛᱚᱱ ᱡᱚᱜᱟᱣ ᱵᱟᱵᱚᱫ ᱛᱮ ᱛᱷᱩᱛᱤ, ᱛᱷᱩᱛᱤ ᱠᱮᱫᱟᱭ ᱨᱟᱢᱫᱟᱥ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮᱭᱟᱜ, ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱟᱸᱡᱚᱢᱚᱜᱼᱟ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱨᱚᱛᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱠᱟᱹᱱᱩᱨᱟᱢ ᱥᱚᱨᱮᱱᱟᱜ ᱥᱮᱨᱮᱧ᱾ ᱟᱨ ᱟᱸᱡᱚᱢᱚᱜᱼᱟ ᱠᱤᱰᱱᱤ ᱵᱟᱵᱚᱫ ᱛᱮ ᱛᱷᱩᱛᱤ, ᱛᱷᱩᱛᱤᱭᱟᱭ ᱰᱟᱠᱛᱟᱨ ᱫᱩᱨᱞᱚᱵᱷ ᱪᱚᱱᱫᱨᱚ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱩᱞᱤᱱ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ᱾ ᱥᱮᱨᱮᱧ ᱨᱮᱫᱚ ᱯᱩᱞᱤᱱ ᱪᱚᱱᱫᱨᱚ ᱢᱟᱱᱰᱤ ᱟᱨ ᱥᱩᱢᱤᱛᱨᱟ ᱢᱟᱱᱰᱤ᱾ ᱟᱭᱳ ᱵᱟᱵᱟ ᱥᱤᱨᱡᱚᱱ ᱪᱟᱸᱫᱚ ᱵᱚᱸᱜᱟ ᱞᱤᱠᱷᱚᱱ, ᱥᱟᱹᱨᱤ ᱜᱮ ᱱᱟ ᱦᱚᱯᱚᱱ ᱢᱟᱹᱭ, ᱠᱩᱲᱤ ᱦᱚᱯᱚᱱ ᱡᱚᱱᱚᱢᱮ ᱛᱟᱱᱚᱲᱟ᱾ ᱥᱟᱹᱨᱤ ᱜᱮ ᱱᱟ ᱦᱚᱯᱚᱱ ᱢᱟᱹᱭ, ᱠᱩᱲᱤ ᱦᱚᱯᱚᱱ ᱡᱚᱱᱚᱢᱮ ᱛᱟᱱᱚᱲᱟ᱾ ᱟᱭᱳ ᱵᱟᱵᱟ ᱥᱤᱨᱡᱚᱱ ᱪᱟᱸᱫᱚ ᱵᱚᱸᱜᱟ ᱞᱤᱠᱷᱚᱱ, ᱥᱟᱹᱨᱤ ᱜᱮ ᱱᱟ ᱦᱚᱯᱚᱱ ᱢᱟᱹᱭ, ᱠᱩᱲᱤ ᱦᱚᱯᱚᱱ ᱡᱚᱱᱚᱢᱮ ᱛᱟᱱᱚᱲᱟ᱾ ᱥᱟᱹᱨᱤ ᱜᱮ ᱱᱟ ᱦᱚᱯᱚᱱ ᱢᱟᱹᱭ, ᱠᱩᱲᱤ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾